ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱛᱮᱦᱮᱧ ᱦᱚᱸᱧ ᱥᱮᱴᱮᱨᱮᱱ ᱛᱟᱵᱚᱱᱟ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ᱾ ᱚᱱᱟ ᱢᱟᱲᱟᱝ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱥᱟᱶᱛᱮ ᱜᱩᱨᱩ ᱵᱟᱵᱟ ᱦᱚᱸ᱾ ᱛᱮᱦᱮᱧᱟᱜ ᱠᱩᱠᱞᱤ ᱫᱚ ᱱᱟᱦᱟᱜ ᱱᱚᱝᱠᱟ ᱠᱚ ᱫᱚᱦᱚ ᱟᱠᱟᱫ ᱛᱟᱵᱚᱱᱟ, dm.com official ᱠᱩᱠᱞᱤ ᱫᱚ ᱫᱚᱦᱚ ᱟᱠᱟᱫᱟ, ᱜᱚᱢᱠᱮ, ᱯᱩᱭᱞᱩ ᱵᱷᱟᱸᱰᱟᱱ ᱥᱮ ᱱᱟᱹᱭᱛᱮ, ᱚᱠᱟᱴᱟᱜ? ᱟᱫᱚ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱡᱮ ᱯᱩᱭᱞᱩ ᱫᱚ ᱱᱟᱹᱭᱛᱮ, ᱛᱟᱭᱚᱢ ᱛᱮ ᱵᱷᱟᱸᱰᱟᱱ᱾ ᱟᱪᱪᱷᱟ, ᱟᱪᱪᱷᱟ᱾ ᱟᱫᱚ ᱱᱟᱦᱟᱜ ᱜᱚᱴᱟ ᱫᱤᱥᱚᱢ ᱫᱚ ᱵᱟᱝ, ᱢᱤᱢᱤᱫᱴᱟᱝ ᱡᱟᱭᱜᱟ ᱨᱮᱵᱚᱱ ᱧᱮᱞ ᱟᱠᱟᱫᱟ ᱡᱮ ᱵᱷᱟᱸᱰᱟᱱ ᱠᱚᱠᱚ ᱩᱢ ᱯᱷᱟᱨᱪᱟᱭᱮᱱᱟ, ᱯᱮᱲᱟ ᱠᱚ ᱡᱚᱢ ᱦᱚᱪᱚ ᱠᱮᱫ ᱠᱚᱣᱟ, ᱟᱫᱚ ᱡᱮᱞᱮᱧ ᱰᱟᱦᱟᱨ ᱠᱚ ᱪᱟᱞᱟᱣᱮᱱᱟ᱾ ᱟᱪᱪᱷᱟ᱾ ᱟᱫᱚ ᱚᱱᱟ ᱫᱚ ᱱᱟᱦᱟᱜ ᱱᱚᱣᱟ ᱞᱟᱝ ᱡᱟᱦᱟᱸ ᱞᱟᱝ ᱨᱚᱯᱚᱲ ᱠᱟᱱᱟ, ᱚᱱᱟ ᱫᱚ ᱡᱷᱟᱲᱜᱨᱟᱢ ᱡᱮᱞᱟ, ᱯᱚᱥᱪᱤᱢ ᱵᱟᱝᱞᱟ᱾ ᱦᱳᱭ᱾ ᱟᱫᱚ ᱩᱲᱤᱥᱥᱟ ᱨᱮ ᱱᱟᱦᱟᱜ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ ᱥᱮ ᱠᱟᱹᱢᱤ ᱠᱟᱱᱟ ᱚᱱᱟ ᱠᱚᱨᱮᱱ ᱦᱚᱲ᱾ ᱟᱪᱪᱷᱟ, ᱟᱪᱪᱷᱟ᱾ ᱟᱫᱚ ᱠᱟᱹᱢᱤ ᱠᱟᱱ ᱠᱷᱟᱱ ᱠᱚ, ᱟᱫᱚ ᱱᱟᱦᱟᱜ ᱢᱤᱫᱴᱟᱝ ᱜᱩᱨᱩ ᱜᱮ, ᱧᱩᱛᱩᱢ ᱛᱟᱭ ᱞᱩᱥᱠᱩ ᱦᱟᱸᱥᱫᱟ, ᱟᱪᱪᱷᱟ᱾ ᱟᱛᱳ ᱧᱩᱛᱩᱢ ᱫᱚ ᱵᱟᱹᱧ ᱫᱤᱥᱟᱹᱭᱮᱫ ᱛᱟᱭᱟ᱾ ᱟᱫᱚ ᱩᱱᱤ ᱦᱟᱸᱜ ᱱᱚᱣᱟᱧ ᱠᱩᱞᱤ ᱠᱮᱫᱮᱭᱟ ᱡᱮ ᱟᱯᱮ ᱫᱚ ᱪᱮᱫ ᱞᱮᱠᱟ ᱯᱮ ᱠᱟᱹᱢᱤ ᱠᱟᱱᱟ? ᱟᱫᱚ ᱞᱟᱹᱭ ᱠᱮᱫᱟ, ᱦᱳᱭ, ᱟᱞᱮ ᱫᱚ ᱯᱳᱭᱞᱳ ᱵᱷᱟᱸᱰᱟᱱ, ᱛᱟᱨᱯᱚᱨᱮ ᱡᱮᱞᱮᱧ ᱰᱟᱦᱟᱨ᱾ ᱟᱪᱪᱷᱟ᱾ ᱟᱫᱚ ᱞᱟᱹᱭ, ᱪᱮᱫ ᱞᱮᱠᱟ ᱡᱮᱞᱮᱧ ᱰᱟᱦᱟᱨ? ᱟᱫᱚ ᱞᱟᱹᱭ, ᱡᱚᱠᱷᱚᱱ ᱜᱮ ᱦᱚᱲᱮ ᱜᱚᱡ ᱮᱱᱟ, ᱟᱫᱚ ᱞᱮ ᱨᱟᱯᱟᱜ ᱠᱮᱫᱮᱭᱟ, ᱡᱟᱝ ᱵᱟᱦᱟ ᱞᱮ ᱦᱟᱞᱟᱝ ᱠᱮᱫᱟ, ᱡᱟᱝ ᱵᱟᱦᱟ ᱦᱟᱞᱟᱝ ᱠᱟᱛᱮ ᱟᱫᱚ ᱚᱱᱟ ᱫᱚ ᱦᱟᱸᱜ ᱞᱮ ᱟᱛᱨᱟᱭᱟᱞᱮ᱾ ᱟᱛᱨᱟ ᱢᱟᱱᱮ ᱟᱫᱷᱩᱨᱟᱹᱭᱟᱠᱚ᱾ ᱟᱫᱷᱩᱨᱟᱹᱭᱟᱠᱚ, ᱦᱚᱸ᱾ ᱟᱫᱷᱩᱨᱟᱹ ᱢᱟᱱᱮ ᱪᱮᱫ ᱞᱮᱠᱟ ᱟᱵᱚ ᱦᱟᱸᱜ ᱡᱮᱞᱮᱧ ᱰᱟᱦᱟᱨ ᱵᱚᱱ ᱛᱮᱭᱟᱨᱚᱜ ᱠᱟᱱ ᱠᱚ, ᱛᱮᱭᱟᱨ ᱮᱫᱟ ᱠᱚ᱾ ᱛᱮᱭᱟᱨ ᱠᱟᱛᱮ ᱠᱩᱞᱦᱤ ᱢᱩᱪᱟᱹᱫ ᱫᱚ ᱵᱟᱹᱴᱤ ᱨᱮ ᱛᱮᱨᱮᱞ ᱪᱟᱝ ᱨᱮᱠᱚ ᱟᱹᱨᱩᱵ ᱠᱮᱫᱟ᱾ ᱟᱹᱨᱩᱵ ᱠᱟᱛᱮ ᱢᱟᱱᱮ ᱡᱮᱞᱮᱧ ᱰᱟᱦᱟᱨ ᱪᱟᱞᱟᱜ ᱞᱮᱠᱟ ᱜᱮ ᱥᱟᱹᱛ ᱮᱫᱟᱭ᱾ ᱟᱪᱪᱷᱟ᱾ ᱡᱚᱛᱚ ᱜᱷᱮᱴ ᱵᱚᱲᱚ ᱛᱮ᱾ ᱠᱤᱱᱛᱩ ᱵᱟᱭ ᱪᱟᱞᱟᱣ ᱞᱮᱱᱟ᱾ ᱟᱪᱪᱷᱟ᱾ ᱠᱩᱞᱦᱤ ᱢᱩᱪᱟᱹᱫ ᱠᱷᱚᱱ ᱜᱮ ᱟᱫᱚ ᱨᱩᱣᱟᱹᱲ ᱛᱮ ᱚᱱᱟ ᱫᱚ ᱡᱟᱦᱟᱸ ᱨᱮᱠᱚ ᱟᱠᱟ ᱠᱟᱫᱟ᱾ ᱟᱪᱪᱷᱟ᱾ ᱛᱟᱨᱯᱚᱨᱮ ᱟᱫᱚ ᱠᱚ ᱵᱷᱟᱸᱰᱟᱱ ᱮᱱ ᱛᱮ, ᱟᱫᱚ ᱵᱷᱟᱸᱰᱟᱱ ᱫᱚᱥᱟᱨ ᱛᱮ ᱱᱚᱣᱟ ᱫᱚᱠᱚ ᱤᱫᱤ ᱦᱚᱴᱚ ᱠᱟᱫᱟ᱾ ᱟᱪᱪᱷᱟ, ᱟᱪᱪᱷᱟ᱾ ᱜᱟᱹᱭ ᱜᱟᱝᱜᱟ ᱨᱮᱠᱚ ᱟᱹᱛᱩ ᱠᱮᱫᱟ᱾ ᱟᱫᱚ ᱱᱚᱝᱠᱟ ᱞᱮᱠᱟᱛᱮ ᱧᱮᱞ ᱮᱫᱟ ᱥᱮ ᱩᱱᱤ ᱦᱚᱧ ᱵᱟᱛᱟᱣ ᱦᱚᱪᱚ ᱠᱮᱫᱮᱭᱟ ᱡᱮ ᱛᱟᱦᱞᱮ ᱟᱠᱚ ᱦᱚᱸ ᱡᱟᱦᱟᱸᱭ ᱠᱚ ᱞᱟᱹᱭᱫᱟ ᱡᱮ ᱵᱷᱟᱸᱰᱟᱱ ᱯᱚᱨᱮ ᱡᱮᱞᱮᱧ ᱰᱟᱦᱟᱨ, ᱟᱠᱚ ᱦᱚᱸ ᱠᱤᱱᱛᱩ ᱞᱟᱦᱟ ᱨᱮᱜᱮ ᱡᱮᱞᱮᱧ ᱰᱟᱦᱟᱨ ᱠᱚ ᱪᱟᱞᱟᱜ ᱠᱟᱱᱟ᱾ ᱟᱪᱪᱷᱟ, ᱟᱪᱪᱷᱟ᱾ ᱦᱚᱭᱛᱳ ᱠᱳᱱᱳ ᱠᱟᱨᱚᱱ ᱵᱚᱥᱚᱛᱚ ᱵᱟᱭ ᱥᱮᱱ ᱫᱟᱲᱮᱭᱟᱫᱟ ᱩᱱ ᱥᱚᱢᱚᱭ, ᱢᱮᱱᱠᱷᱟᱱ ᱟᱛᱨᱟ ᱫᱷᱩᱨᱟᱹ ᱠᱟᱫᱟᱭ᱾ ᱟᱫᱚ ᱟᱛᱨᱟ ᱫᱷᱩᱨᱟᱹ ᱠᱟᱱᱟ ᱢᱮᱱᱛᱮ ᱠᱚ ᱪᱟᱞᱟᱣ ᱟᱠᱟᱱᱟᱭ ᱛᱚ᱾ ᱪᱟᱞᱟᱣ ᱟᱠᱟᱱᱟ᱾ ᱛᱟᱦᱞᱮ ᱥᱤᱥᱴᱮᱢ ᱚᱱᱟ ᱜᱮ ᱛᱟᱦᱮᱸ ᱠᱟᱱᱟ᱾ ᱦᱚᱭᱛᱳ ᱡᱟᱦᱟᱱᱟᱜ ᱫᱩᱠ ᱵᱤᱯᱚᱫ ᱡᱟᱞᱟᱛᱮ ᱵᱟᱭ ᱥᱮᱱ ᱫᱟᱲᱮᱭᱟᱫᱟ, ᱟᱫᱚ ᱚᱱᱟ ᱫᱚ ᱦᱚᱭᱛᱳ ᱛᱟᱦᱮᱸᱭᱮᱱᱟ, ᱦᱤᱲᱤᱧ ᱠᱮᱫᱟ ᱠᱚ᱾ ᱟᱪᱪᱷᱟ᱾ ᱵᱷᱟᱸᱰᱟᱱ ᱯᱚᱨ ᱠᱚ ᱩᱭᱦᱟᱹᱨ ᱠᱮᱫᱟ, ᱮ ᱦᱮ ᱦᱮ, ᱭᱟ, ᱡᱟᱝ ᱵᱟᱦᱟ ᱵᱚᱱ ᱟᱛᱨᱟ ᱫᱷᱩᱨᱟᱹ ᱠᱟᱛᱮ ᱵᱚᱱ ᱟᱠᱟ ᱟᱠᱟᱫ ᱫᱚ ᱜᱚᱲᱟ ᱨᱮ ᱢᱮᱱᱟᱜ ᱜᱮᱫᱚ᱾ ᱛᱟᱦᱞᱮ ᱫᱩ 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 ᱵᱳᱦᱮᱞ ᱦᱚᱴᱚ ᱠᱟᱜ ᱯᱮ᱾ ᱟᱫᱚ ᱦᱚᱭᱛᱳ ᱚᱠᱟ ᱫᱤᱥᱚᱢ ᱚᱠᱟ ᱡᱩᱜᱽ ᱨᱮ ᱪᱚ ᱚᱱᱠᱟ ᱢᱤᱫᱴᱟᱝ ᱜᱷᱚᱴᱚᱱᱟ ᱜᱷᱚᱴᱟᱣ ᱞᱮᱱᱟ, ᱟᱫᱚ ᱚᱱᱟ ᱯᱚᱨ ᱠᱚ ᱩᱱᱠᱩ ᱠᱚ ᱫᱤᱥᱟᱹ ᱠᱮᱫᱟ ᱡᱮ ᱵᱟᱝᱟ, ᱵᱷᱟᱸᱰᱟᱱ ᱯᱚᱨᱮ ᱜᱮ ᱡᱮᱞᱮᱧ ᱰᱟᱦᱟᱨ ᱫᱚ ᱪᱟᱞᱟᱣ ᱦᱩᱭᱩᱜᱼᱟ᱾ ᱟᱪᱪᱷᱟ, ᱟᱪᱪᱷᱟ᱾ ᱵᱟᱠᱷᱟᱱ ᱵᱮᱥᱤᱨ ᱵᱷᱟᱜᱽ ᱫᱤᱥᱚᱢ ᱜᱮ ᱧᱮᱞ ᱦᱩᱭᱩᱜ ᱠᱟᱱᱟ, ᱠᱩᱞᱤ ᱦᱩᱭᱩᱜ ᱠᱟᱱᱟ ᱜᱩᱨᱩ ᱠᱚ, ᱵᱟᱝᱟ, ᱡᱮᱞᱮᱧ ᱰᱟᱦᱟᱨ ᱜᱮ ᱞᱟᱦᱟ, ᱵᱷᱟᱸᱰᱟᱱ ᱫᱚ ᱛᱟᱭᱚᱢ᱾ ᱟᱪᱪᱷᱟ᱾ ᱟᱫᱚ ᱚᱱᱟ ᱫᱚ ᱦᱤᱲᱤᱧ ᱛᱮ ᱦᱚᱭᱛᱳ ᱚᱱᱠᱟ ᱟᱠᱟᱱᱟ᱾ ᱟᱫᱚ ᱥᱮᱫᱟᱭ ᱢᱟ ᱢᱤᱫᱴᱟᱝ ᱥᱚᱢᱚᱭ ᱫᱚᱢᱮ ᱨᱮᱸᱜᱮᱡ ᱵᱚᱱ ᱛᱟᱦᱮᱸ ᱠᱟᱱᱟ ᱥᱮ, 10 ᱵᱚᱪᱷᱚᱨ, 12 ᱵᱚᱪᱷᱚᱨ ᱨᱮᱵᱚᱱ ᱵᱷᱟᱸᱰᱟᱱᱚᱜ ᱠᱟᱱ ᱛᱟᱦᱮᱸ ᱠᱟᱱᱟ᱾ ᱛᱟᱦᱞᱮ ᱩᱱ ᱥᱮᱨᱢᱟ ᱪᱷᱩᱛ ᱨᱮ ᱛᱟᱦᱮᱱᱟᱭ, ᱵᱟᱦ, ᱡᱮᱞᱮᱧ ᱰᱟᱦᱟᱨ ᱛᱮᱵᱚᱱ ᱠᱟᱹᱢᱤ ᱠᱟᱜᱼᱟ, ᱱᱚᱝᱠᱟ ᱵᱚᱱ ᱠᱟᱹᱢᱤ ᱠᱟᱱ ᱜᱮᱭᱟ᱾ ᱛᱚ ᱦᱚᱭᱛᱳ ᱩᱱᱤ ᱡᱮᱞᱮᱧ ᱰᱟᱦᱟᱨ ᱦᱚᱸ ᱵᱟᱭ ᱥᱮᱱ ᱫᱟᱲᱮᱭᱟᱜᱼᱟ, ᱠᱤᱱᱛᱩ ᱚᱱᱟ ᱟᱛᱨᱟ ᱫᱚᱦᱚ ᱠᱟᱫᱟᱭ᱾ ᱟᱪᱪᱷᱟ, ᱟᱪᱪᱷᱟ᱾ ᱡᱟᱦᱟᱸ ᱵᱚᱱ ᱞᱟᱹᱭᱟ ᱡᱟᱹᱛ ᱫᱚᱦᱚ᱾ ᱡᱟᱹᱛ ᱫᱚᱦᱚ᱾ ᱡᱟᱹᱛ ᱫᱚᱦᱚ ᱞᱮᱠᱷᱟᱱ ᱜᱮ ᱠᱤᱪᱷᱩ ᱠᱤᱪᱷᱩ ᱠᱟᱹᱢᱤ ᱫᱚ ᱜᱟᱱᱚᱜ ᱠᱟᱱ ᱛᱟᱵᱚᱱᱟ᱾ ᱦᱳᱭ᱾ ᱟᱫᱚ ᱚᱱᱟ ᱡᱟᱹᱛ ᱫᱚᱦᱚ ᱫᱚ ᱦᱚᱭᱛᱳ ᱮᱢᱚᱱ ᱡᱟᱭᱜᱟ ᱨᱮ ᱫᱚᱦᱚ ᱠᱟᱫᱟ, ᱚᱱᱟ ᱫᱚ ᱦᱤᱲᱤᱧ ᱩᱛᱟᱹᱨ ᱠᱮᱫᱟ ᱠᱚ᱾ ᱟᱪᱪᱷᱟ᱾ ᱤᱧᱟᱹᱜ ᱚᱱᱟ ᱫᱚ ᱟᱭᱢᱟ ᱞᱟᱹᱭ ᱮᱫᱟ᱾ ᱟᱪᱪᱷᱟ, ᱟᱪᱪᱷᱟ᱾ ᱟᱫᱚ ᱠᱚ ᱦᱤᱲᱤᱧ ᱠᱮᱫ ᱠᱷᱟᱱ ᱵᱷᱟᱸᱰᱟᱱ ᱢᱟ ᱦᱩᱭᱮᱱ, ᱵᱷᱟᱸᱰᱟᱱ ᱯᱚᱨᱮ ᱠᱚ ᱞᱟᱹᱭᱫᱟ, "ᱮ, ᱡᱟᱝ ᱵᱟᱦᱟ ᱢᱟ ᱢᱮᱱᱟᱜ ᱜᱮᱫᱚ, ᱛᱟᱦᱞᱮ ᱢᱟ ᱤᱫᱤ ᱯᱮ᱾" ᱟᱫᱚ ᱚᱸᱰᱮ ᱡᱮ ᱚᱱᱟ ᱜᱷᱚᱴᱚᱱᱟ ᱠᱚ ᱧᱮᱞ ᱠᱮᱫᱟ ᱡᱟᱦᱟᱸᱭ ᱵᱟᱝ ᱡᱟᱦᱟᱸᱭ, ᱦᱳᱭ᱾ ᱩᱱᱠᱩ ᱫᱚ ᱵᱟᱝᱟ, ᱛᱟᱭᱚᱢ ᱛᱮᱦᱚᱸ ᱜᱟᱱᱚᱜ ᱜᱮᱭᱟ᱾ ᱛᱟᱭᱚᱢ ᱛᱮᱦᱚᱸ ᱜᱟᱱᱚᱜ ᱜᱮᱭᱟ᱾ ᱦᱳᱭᱛᱳ ᱚᱱᱟ ᱫᱚ ᱥᱟᱹᱨᱫᱤᱭᱮᱱᱟ ᱠᱤᱱᱛᱩ᱾ ᱟᱪᱪᱷᱟ, ᱟᱪᱪᱷᱟ᱾ ᱵᱟᱠᱷᱟᱱ ᱱᱚᱣᱟ ᱫᱚ ᱴᱷᱤᱠᱟᱜ ᱫᱚ ᱵᱟᱝ ᱠᱟᱱᱟ᱾ ᱟᱵᱚ ᱫᱚ ᱡᱮᱞᱮᱧ ᱰᱟᱦᱟᱨ ᱫᱚ ᱞᱟᱦᱟ, ᱛᱟᱭᱚᱢ ᱛᱮ ᱵᱷᱟᱸᱰᱟᱱ᱾ ᱵᱷᱟᱸᱰᱟᱱ, ᱟᱪᱪᱷᱟ, ᱟᱪᱪᱷᱟ᱾ ᱚᱱᱟ ᱛᱟᱭᱚᱢ ᱵᱟᱹᱵᱩ ᱞᱚᱫᱚᱢ ᱦᱮᱢᱵᱨᱚᱢ ᱠᱩᱠᱞᱤ ᱫᱚᱦᱚ ᱟᱠᱟᱫᱟᱭ, ᱜᱚᱢᱠᱮ, ᱢᱟᱱᱰᱤ ᱟᱨ ᱠᱤᱥᱠᱩ ᱪᱮᱫᱟᱜ ᱵᱟᱝᱵᱚ ᱯᱮᱲᱟᱜᱼᱟ ᱥᱮ ᱪᱮᱫᱟᱜ ᱵᱟᱵᱚ ᱵᱟᱯᱞᱟᱜᱼᱟ? ᱟᱪᱪᱷᱟ, ᱟᱪᱪᱷᱟ, ᱟᱪᱪᱷᱟ᱾ ᱟᱹᱰᱤ ᱡᱚᱛᱷᱟᱛ ᱠᱟᱛᱷᱟ ᱠᱟᱱᱟ, ᱟᱨ ᱱᱚᱣᱟ ᱫᱚ ᱮᱠᱫᱚᱢ ᱵᱟᱰᱟᱭ ᱠᱟᱜ ᱫᱚᱨᱠᱟᱨ᱾ ᱦᱳᱭ᱾ ᱟᱨ ᱡᱟᱦᱟᱸᱭ ᱢᱟᱱᱰᱤ ᱦᱚᱲ, ᱠᱤᱥᱠᱩ ᱦᱚᱲ ᱢᱮᱱᱟᱜ ᱯᱮᱭᱟ, ᱱᱚᱣᱟ ᱵᱷᱤᱰᱤᱭᱳ ᱟᱸᱡᱚᱢ ᱠᱟᱛᱮ ᱟᱨ ᱵᱟᱝ ᱮᱢᱱᱤ ᱛᱮᱦᱚᱸ ᱯᱮ ᱵᱟᱰᱟᱭ ᱜᱮᱭᱟ ᱡᱮ ᱮᱠᱟᱞ ᱜᱮ ᱟᱞᱚᱯᱮ ᱯᱮᱲᱟᱜ ᱛᱟᱵᱚᱱᱟ ᱠᱤᱥᱠᱩ ᱟᱨ ᱢᱟᱱᱰᱤ ᱫᱚ᱾ ᱟᱫᱚ ᱚᱱᱟ ᱠᱟᱨᱚᱱ ᱞᱮᱠᱟᱛᱮ ᱵᱤᱱᱛᱤ ᱨᱮᱠᱚ ᱞᱟᱹᱭ ᱟᱠᱟᱫ ᱛᱟᱵᱚᱱᱟ ᱜᱩᱨᱩ ᱠᱚ, ᱥᱮ ᱟᱸᱡᱚᱢ ᱟᱠᱟᱫᱟ ᱵᱚᱱ, ᱡᱮ ᱢᱟᱱᱰᱤ ᱠᱚᱨᱮᱱ ᱫᱚ ᱢᱤᱫᱴᱟᱝ ᱠᱚᱲᱟ ᱜᱤᱫᱽᱨᱟᱹᱭ ᱛᱟᱦᱮᱸ ᱠᱟᱱᱟ ᱜᱚᱫᱟ ᱢᱟᱱᱰᱤ᱾ ᱟᱨ ᱠᱤᱥᱠᱩ ᱠᱚᱢᱟ ᱨᱟᱯᱟᱡᱽ ᱠᱟᱱᱟ ᱠᱚ, ᱦᱳᱭ᱾ ᱟᱹᱰᱤ ᱠᱤᱥᱟᱹᱬ ᱦᱚᱲ ᱠᱟᱱᱟ ᱠᱚ, ᱟᱨ ᱢᱟᱱᱰᱤ ᱠᱚᱦᱚᱸ ᱨᱟᱴ ᱨᱟᱴ ᱠᱚ ᱠᱤᱥᱟᱹᱬᱟ᱾ ᱟᱫᱚ ᱩᱱᱤ ᱦᱟᱸᱜ ᱢᱟᱱᱰᱤ ᱠᱚᱲᱟ, ᱩᱵ ᱛᱟᱦᱮᱸ ᱠᱟᱱ ᱛᱟᱭᱟ 12 ᱢᱚᱠᱟ᱾ ᱟᱨ ᱠᱤᱥᱠᱩ ᱠᱚᱭᱤᱡ ᱡᱟᱦᱟᱸᱭ ᱨᱟᱡᱽ ᱦᱚᱯᱚᱱ ᱮᱨᱟ, ᱩᱱᱤ ᱦᱚᱸ ᱛᱟᱦᱮᱸ ᱠᱟᱱ ᱛᱟᱭᱟ 12 ᱢᱚᱠᱟ ᱩᱵ᱾ ᱟᱫᱚ ᱜᱚᱫᱟ ᱢᱟᱱᱰᱤ ᱡᱟᱦᱟᱸᱭ, ᱩᱱᱤ ᱫᱚ ᱢᱤᱫᱴᱟᱝ ᱡᱟᱸᱜᱟ ᱫᱚ ᱜᱚᱫᱟ ᱜᱮ ᱛᱟᱦᱮᱸ ᱠᱟᱱᱟ, ᱢᱤᱫᱴᱟᱝ ᱢᱚᱴᱟ ᱜᱮ ᱛᱟᱦᱮᱸ ᱠᱟᱱ ᱛᱟᱭᱟ᱾ ᱟᱫᱚ ᱡᱚᱠᱷᱚᱱ ᱩᱱᱤ ᱦᱟᱸᱜ ᱚᱠᱟᱴᱟᱜ ᱱᱟᱹᱭ ᱫᱷᱟᱨᱮ ᱨᱮᱱᱟᱜ ᱜᱷᱚᱴᱚᱱᱟ ᱠᱟᱱᱟ ᱦᱚᱭᱛᱳ, ᱱᱟᱹᱭ ᱨᱮ ᱛᱩᱯᱩᱱ ᱠᱟᱱ ᱛᱟᱦᱮᱸᱫ, ᱚᱱᱟ ᱢᱤᱫᱴᱟᱝ ᱩᱵ ᱛᱚᱯᱟᱜ ᱮᱱ ᱛᱟᱭᱟ ᱥᱮ ᱧᱩᱨᱩᱭᱮᱱ ᱛᱟᱭᱟ ᱜᱚᱫᱟ ᱢᱟᱱᱰᱤᱭᱟᱜ᱾ ᱟᱪᱪᱷᱟ᱾ ᱟᱫᱚ ᱚᱱᱟ ᱩᱵ ᱮ ᱞᱟᱹᱭᱫᱟ, ᱡᱩᱫᱤ ᱜᱷᱩᱴᱩ ᱨᱤᱧ ᱟᱲᱟᱜ ᱜᱚᱫ ᱠᱟᱜᱼᱟ ᱦᱟᱸᱜ, ᱪᱮᱬᱮ ᱠᱚᱠᱚ ᱯᱟᱹᱥᱤᱜᱼᱟ᱾ ᱫᱟᱜ ᱨᱤᱧ ᱟᱹᱛᱩ ᱞᱮᱠᱷᱟᱱ ᱫᱟᱜ ᱨᱮ ᱦᱟᱹᱠᱩ ᱠᱚ ᱯᱟᱹᱥᱤᱜᱼᱟ᱾ ᱛᱟᱦᱞᱮ ᱢᱤᱫᱴᱟᱝ ᱥᱟᱠᱟᱢ ᱨᱮ ᱨᱮᱫ ᱠᱮᱫ ᱛᱮ ᱚᱱᱟ ᱫᱚ ᱱᱟᱹᱭ ᱫᱟᱜ ᱨᱮ ᱟᱹᱛᱩ ᱜᱚᱫ ᱠᱟᱫᱟᱭ᱾ ᱟᱹᱛᱩ ᱜᱚᱫ ᱠᱟᱫᱟᱭ᱾ ᱟᱫᱚ ᱚᱱᱮ ᱚᱱᱟ ᱥᱟᱠᱟᱢ ᱨᱮᱫ ᱛᱟᱭᱚᱢ ᱞᱟᱛᱟᱨ ᱜᱷᱟᱴ ᱨᱮ ᱩᱱᱤ ᱠᱤᱥᱠᱩ ᱠᱚ ᱦᱚᱯᱚᱱ ᱮᱨᱟᱭ ᱧᱟᱢ ᱠᱮᱫᱟ᱾ ᱧᱟᱢ ᱠᱟᱛᱮ ᱦᱟᱞᱟᱝ ᱠᱟᱛᱮ ᱧᱮᱞᱟᱭ, ᱧᱮᱞ ᱠᱟᱛᱮ ᱱᱚᱣᱟ ᱩᱵ ᱢᱮᱱᱟᱜᱼᱟ 12 ᱢᱚᱠᱟ ᱟᱭᱟᱜ ᱥᱚᱢᱟᱱ᱾ ᱟᱫᱚ ᱩᱱᱤ ᱠᱤᱥᱠᱩ ᱨᱟᱡᱽ ᱦᱚᱯᱚᱱ ᱮᱨᱟ ᱫᱚ ᱟᱭᱟᱜ ᱚᱱᱟ 12 ᱵᱚᱠᱟ ᱩᱵ ᱠᱷᱟᱹᱛᱤᱨ ᱫᱚᱢᱮ ᱜᱚᱨᱚᱵᱽ ᱟᱨ ᱢᱟᱱᱮ ᱢᱟᱹᱱ ᱛᱟᱦᱮᱸ ᱠᱟᱱ ᱛᱟᱭᱟ, ᱡᱮ ᱚᱠᱚᱭᱟᱜ ᱦᱚᱸ ᱱᱚᱝᱠᱟᱱᱟᱜ ᱩᱵ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ, ᱦᱳᱭ᱾ ᱛᱚ ᱡᱚᱠᱷᱚᱱᱮ ᱧᱮᱞ ᱠᱮᱫᱟ ᱚᱠᱚᱭᱟᱜ ᱪᱚ ᱟᱨᱦᱚᱸ ᱢᱤᱫᱴᱟᱝ ᱢᱮᱱᱟᱜᱼᱟ, ᱧᱟᱢ ᱠᱟᱫᱟᱭ ᱦᱟᱸᱜ ᱟᱹᱛᱩ ᱠᱷᱚᱱ ᱫᱚ᱾ ᱟᱫᱚ ᱩᱱ ᱨᱮᱜᱮ ᱩᱱᱤ ᱯᱚᱱ ᱠᱮᱫᱟᱭ ᱡᱮ ᱱᱚᱣᱟ ᱩᱵ ᱚᱠᱚᱭᱟᱜ ᱠᱟᱱᱟ, ᱩᱱᱤ ᱥᱟᱞᱟᱜ ᱤᱧ ᱧᱟᱯᱟᱢᱤᱧ ᱯᱮ᱾ ᱟᱪᱪᱷᱟ᱾ ᱡᱩᱫᱤ ᱠᱩᱲᱤ ᱠᱟᱱᱟᱭ ᱛᱟᱦᱞᱮ ᱯᱷᱩᱞ ᱠᱟᱹᱧ ᱯᱮ, ᱟᱨ ᱡᱩᱫᱤ ᱠᱚᱲᱟ ᱠᱟᱱᱟᱭ ᱛᱟᱦᱞᱮ ᱩᱱᱤ ᱴᱷᱮᱱ ᱤᱧ ᱡᱟᱶᱟᱭᱚᱜᱼᱟ, ᱟᱪᱪᱷᱟ, ᱟᱪᱪᱷᱟ᱾ ᱡᱟᱶᱟᱭ ᱠᱟᱹᱧ ᱯᱮ᱾ ᱛᱟᱦᱞᱮ ᱠᱚ ᱯᱟᱸᱡᱟ ᱠᱮᱫᱮᱭᱟ, ᱯᱟᱸᱡᱟ ᱯᱟᱸᱡᱟ ᱛᱮᱠᱚ ᱧᱟᱢ ᱠᱮᱫᱮᱭᱟ, ᱵᱟᱝᱟ ᱠᱚᱲᱟ ᱠᱟᱱ ᱜᱮᱭᱟᱭ᱾ ᱟᱪᱪᱷᱟ᱾ ᱟᱫᱚ ᱠᱚ ᱠᱩᱞᱤ ᱠᱟᱱᱟ, "ᱟᱢᱟᱜ ᱜᱮ ᱟᱹᱛᱩ ᱠᱟᱱᱟ?" "ᱦᱳᱭ, ᱤᱧ ᱜᱮ ᱟᱹᱛᱩ ᱠᱟᱫᱟ᱾" "ᱛᱟᱦᱞᱮ ᱟᱢ ᱫᱚᱞᱮ ᱡᱟᱶᱟᱭ ᱜᱚᱢᱠᱮ ᱢᱮᱭᱟ᱾" ᱛᱟᱦᱞᱮ ᱟᱫᱚ ᱵᱷᱟᱜᱮ ᱜᱮ ᱦᱟᱸᱰᱮ ᱱᱟᱰᱮ ᱦᱩᱭᱱᱟ ᱧᱮᱞ ᱧᱮᱯᱮᱞ᱾ ᱟᱫᱚ ᱡᱟᱶᱟᱭ ᱠᱚᱲᱟ ᱡᱚᱠᱷᱚᱱ ᱦᱟᱸᱜ ᱧᱮᱯᱮᱞᱚᱜ ᱮ ᱦᱤᱡᱩᱜᱼᱟ, ᱩᱱᱤ ᱫᱚ ᱚᱛᱮ ᱧᱚᱜ ᱮ ᱫᱷᱩᱛᱤ ᱠᱟᱫᱟ ᱞᱚᱢᱛᱷᱚ᱾ ᱟᱪᱪᱷᱟ, ᱟᱪᱪᱷᱟ᱾ ᱛᱟᱨ ᱢᱟᱱᱮ ᱡᱟᱸᱜᱟ ᱢᱟ ᱵᱟᱠᱚ ᱫᱤᱥᱟᱹ ᱞᱮᱫ ᱛᱟᱭ᱾ ᱵᱟᱠᱚ ᱫᱤᱥᱟᱹ ᱞᱮᱫ ᱛᱟᱭᱟ, ᱦᱳᱭ᱾ ᱛᱟᱦᱞᱮ ᱵᱟᱯᱞᱟ ᱢᱟ ᱦᱩᱭᱮᱱ᱾ ᱵᱟᱯᱞᱟ ᱦᱩᱭ ᱠᱟᱛᱮ ᱡᱚᱠᱷᱚᱱ ᱦᱟᱸᱜ ᱯᱟᱹᱦᱲᱟᱹ ᱛᱟᱭᱮᱫ ᱠᱤᱱᱟ ᱠᱚ, ᱡᱟᱸᱜᱟ ᱠᱚ ᱯᱟᱹᱦᱲᱟᱹ ᱛᱟᱠᱚᱣᱟ ᱛᱚ, ᱦᱳᱭ, ᱦᱳᱭ᱾ ᱛᱟᱦᱞᱮ ᱱᱟᱣᱟ ᱡᱟᱶᱟᱭ ᱡᱟᱸᱜᱟ ᱠᱚ ᱟᱹᱨᱩᱵ ᱠᱚᱣᱟ᱾ ᱡᱚᱠᱷᱚᱱ ᱡᱟᱸᱜᱟ ᱠᱚ ᱟᱹᱨᱩᱵ ᱠᱚᱣᱟ, ᱩᱱ ᱥᱚᱢᱚᱭ ᱵᱟᱵᱟ ᱫᱚ ᱫᱟᱢᱯᱩ ᱜᱮᱛᱟᱭ ᱫᱚ᱾ ᱟᱫᱚ ᱩᱱ ᱥᱚᱢᱚᱭ ᱦᱟᱸᱜ ᱡᱚᱛᱚ ᱦᱚᱲᱟᱜ ᱢᱚᱱᱮ ᱡᱤᱣᱤ ᱜᱮ ᱨᱚᱪᱚᱫ ᱮᱱ ᱛᱟᱠᱚᱣᱟ᱾ ᱟᱪᱪᱷᱟ᱾ ᱡᱮ ᱡᱟᱶᱟᱭ ᱢᱟ ᱢᱮᱫ ᱢᱩᱠᱷᱟᱹᱱ ᱢᱟ ᱥᱟᱹᱨᱤᱜᱮ ᱵᱚᱸᱜᱟ ᱞᱮᱠᱟ, ᱩᱵ ᱛᱟᱭ ᱦᱚᱸ ᱪᱟᱣᱟᱨ ᱵᱟᱣᱟᱨ, ᱢᱮᱱᱠᱷᱟᱱ ᱡᱟᱸᱜᱟ ᱢᱟ ᱫᱟᱢᱯᱩ ᱜᱮᱛᱟᱭᱟ᱾ ᱦᱮᱸ᱾ ᱟᱫᱚ ᱩᱱᱨᱮ ᱜᱟᱛᱮ ᱠᱩᱲᱤ ᱠᱚ ᱩᱱᱤ ᱦᱟᱸᱜ ᱠᱤᱥᱠᱩ ᱠᱩᱲᱤ ᱦᱚᱯᱚᱱ ᱮᱨᱟ ᱠᱚ ᱞᱟᱸᱫᱟ ᱠᱮᱫᱟ, "ᱦᱮᱸ ᱱᱟ, ᱱᱚᱝᱠᱟᱱ ᱡᱟᱶᱟᱭ ᱥᱟᱞᱟᱜ ᱮᱢ ᱥᱚᱝᱥᱟᱨᱟ?" ᱟᱫᱚ ᱩᱱᱤᱭᱟᱜ ᱦᱚᱸ ᱢᱚᱱᱮ ᱡᱤᱣᱤ ᱠᱚᱫᱚ ᱵᱟᱹᱲᱤᱡ ᱮᱱ ᱛᱟᱭᱟ᱾ ᱟᱫᱚ ᱵᱟᱭ ᱪᱟᱞᱟᱣ ᱞᱮᱱᱟ᱾ ᱟᱪᱪᱷᱟ᱾ ᱟᱨ ᱱᱩᱠᱩ ᱦᱚᱸ ᱵᱟᱠᱚ ᱠᱩᱞ ᱞᱮᱫᱮᱭᱟ᱾ ᱛᱟᱦᱞᱮ ᱩᱱ ᱥᱚᱢᱚᱭ ᱦᱟᱸᱜ ᱠᱷᱟᱹᱯᱟᱹᱨᱤ ᱨᱟᱠᱟᱵ ᱮᱱᱟ ᱡᱮ ᱟᱞᱮ ᱫᱚ ᱠᱩᱥᱤ ᱠᱩᱥᱟᱹᱞ ᱠᱟᱛᱮ ᱜᱮᱞᱮ ᱵᱟᱯᱞᱟ ᱠᱟᱫᱮᱭᱟ ᱟᱨ ᱟᱯᱮ ᱦᱚᱸᱯᱮ ᱧᱮᱞ ᱧᱮᱯᱮᱞ ᱠᱟᱫᱮᱭᱟ, ᱡᱩᱫᱤ ᱵᱟᱯᱮ ᱴᱷᱤᱠᱟᱹᱭᱟ ᱪᱮᱫ ᱞᱮ ᱪᱤᱠᱟᱹᱭᱟ? ᱛᱚ ᱱᱤᱛᱚᱜ ᱫᱚ ᱟᱞᱮ ᱫᱚ ᱵᱟᱹᱦᱩ ᱫᱚᱞᱮ ᱤᱫᱤᱭᱮ ᱜᱮ ᱛᱟᱞᱮᱭᱟ᱾ ᱟᱫᱚ ᱩᱱᱠᱩ ᱦᱚᱸ ᱯᱟᱱᱰᱤ ᱠᱤᱥᱟᱹᱬ, ᱱᱩᱠᱩ ᱦᱚᱸ ᱠᱤᱥᱠᱩ ᱨᱟᱯᱟᱡᱽ᱾ ᱟᱫᱚ ᱵᱟᱠᱚ ᱠᱩᱞ ᱞᱮᱫᱮ ᱠᱷᱟᱱ ᱟᱫᱚ ᱠᱷᱟᱹᱯᱟᱹᱨᱤ ᱨᱟᱠᱟᱵ ᱮᱱᱟ᱾ ᱠᱷᱟᱹᱯᱟᱹᱨᱤ ᱨᱟᱠᱟᱵ ᱮᱱ ᱠᱷᱟᱱ ᱱᱚᱝᱠᱟ ᱠᱷᱟᱹᱯᱟᱹᱨᱤ ᱨᱟᱠᱟᱵ ᱮᱱᱟ, ᱚᱱᱟ ᱫᱚ ᱟᱫᱚ ᱠᱚᱴᱷᱤᱱ ᱠᱷᱟᱹᱯᱟᱹᱨᱤ, ᱢᱟᱱᱮ ᱢᱚᱦᱟ ᱡᱩᱫᱽᱫᱷᱚ᱾ ᱚᱸᱰᱮ ᱥᱮᱨᱮᱧ ᱠᱚᱨᱮ ᱵᱚᱱ ᱟᱸᱡᱚᱢ ᱜᱮᱭᱟ ᱡᱮ ᱠᱚᱭ ᱴᱟᱠᱚ ᱵᱟᱯᱟᱜ ᱠᱟᱱᱟ ᱜᱟᱝ ᱱᱟᱹᱭ ᱨᱮ, ᱜᱟᱝ ᱱᱟᱹᱭ ᱨᱮ, ᱢᱟᱱᱮ ᱥᱩᱲᱟᱹ ᱱᱟᱹᱭ ᱨᱮ᱾ ᱟᱫᱚ ᱱᱚᱣᱟ ᱫᱚ ᱟᱹᱰᱤ ᱨᱚᱠᱚᱢ, ᱟᱹᱰᱤ ᱢᱟᱨᱟᱝ ᱠᱟᱹᱦᱱᱤ, ᱟᱹᱰᱤ ᱨᱚᱠᱚᱢ ᱵᱮᱱᱟᱣ ᱮᱱᱟ᱾ 10 ᱥᱮᱨᱢᱟ, 12 ᱥᱮᱨᱢᱟ ᱠᱚ ᱞᱟᱹᱲᱦᱟᱹᱭ ᱠᱮᱫᱟ᱾ ᱟᱫᱚ ᱚᱱᱮ ᱚᱱᱟ ᱞᱟᱹᱲᱦᱟᱹᱭ ᱠᱟᱨᱚᱱ ᱛᱮ ᱠᱤᱥᱠᱩ ᱦᱚᱸᱠᱚ ᱢᱮᱱ ᱠᱮᱫᱟ, "ᱟᱫᱚ ᱡᱩᱜᱽ ᱡᱩᱜᱽ ᱨᱮᱦᱚᱸ ᱢᱟᱱᱰᱤ ᱠᱚ ᱥᱟᱞᱟᱜ ᱵᱟᱞᱮ ᱯᱮᱲᱟᱜᱼᱟ᱾" ᱟᱪᱪᱷᱟ᱾ ᱟᱨ ᱢᱟᱱᱰᱤ ᱠᱚᱦᱚᱸ ᱠᱚ ᱢᱮᱱ ᱠᱮᱫᱟ, "ᱡᱩᱜᱽ ᱡᱩᱜᱽ ᱨᱮ ᱠᱤᱥᱠᱩ ᱥᱟᱞᱟᱜ ᱫᱚ ᱵᱟᱞᱮ ᱯᱮᱲᱟᱜᱼᱟ᱾" ᱟᱨ ᱚᱱᱟ ᱠᱟᱛᱷᱟ ᱜᱮ ᱱᱤᱛ ᱫᱷᱟᱹᱨᱤᱡ ᱵᱟᱵᱚᱱ ᱯᱮᱲᱟᱜ ᱠᱟᱱᱟ᱾ ᱟᱨ ᱧᱮᱞᱚᱜ ᱠᱟᱱᱟ, ᱡᱟᱦᱟᱸᱭ ᱵᱷᱩᱞ ᱛᱮᱠᱚ ᱯᱮᱲᱟᱜ ᱠᱟᱱ ᱠᱷᱟᱱ, ᱩᱱᱠᱩᱣᱟᱜ ᱫᱚ ᱵᱮᱜᱷᱟᱛ ᱫᱚ ᱜᱷᱚᱴᱟᱜ ᱠᱟᱱ ᱜᱮᱭᱟ᱾ ᱜᱷᱚᱴᱟᱜ ᱠᱟᱱ ᱜᱮᱭᱟ᱾ ᱚᱱᱟᱛᱮ ᱠᱤᱥᱠᱩ ᱢᱟᱨᱰᱤ ᱫᱚ ᱵᱟᱠᱚ, ᱦᱟᱱᱮ ᱠᱚ ᱵᱟᱠᱠᱚ ᱟᱠᱟᱫ ᱫᱚ᱾ ᱦᱳᱭ᱾ ᱵᱚᱸᱜᱟ ᱵᱩᱨᱩ ᱞᱮᱠᱟ ᱦᱚᱲ ᱠᱚ ᱛᱟᱦᱮᱸ ᱠᱟᱱᱟ ᱥᱮ ᱥᱮᱫᱟᱭ ᱫᱚ᱾ ᱦᱳᱭ᱾ ᱚᱱᱮ ᱡᱮ ᱠᱚ ᱨᱚᱲ ᱟᱠᱟᱫ ᱫᱚ, ᱚᱱᱟ ᱠᱷᱟᱹᱛᱤᱨ ᱵᱟᱠᱚ ᱯᱮᱲᱟᱜ ᱠᱟᱱᱟ᱾ ᱟᱪᱪᱷᱟ, ᱟᱪᱪᱷᱟ᱾ ᱚᱱᱟ ᱛᱟᱭᱚᱢ ᱦᱚᱨᱤᱨᱟᱢ ᱢᱩᱨᱢᱩ ᱠᱩᱠᱞᱤ ᱫᱚᱦᱚ ᱠᱟᱫᱟᱭ, ᱜᱚᱢᱠᱮ, ᱠᱟᱨᱟᱢ ᱵᱩᱴᱟᱹ ᱨᱮ ᱟᱨ ᱵᱟᱝ ᱛᱷᱟᱱ ᱨᱮ ᱵᱚᱸᱜᱟ ᱢᱩᱪᱟᱹᱫ ᱠᱟᱛᱮ ᱫᱟᱜ ᱵᱚ ᱟᱹᱪᱩᱨᱟ ᱥᱮ ᱵᱟᱝ? ᱦᱮᱸ, ᱫᱟᱜ ᱵᱚᱱ ᱟᱹᱪᱩᱨᱟ᱾ ᱡᱷᱚᱛᱚ ᱨᱚᱠᱚᱢ ᱵᱚᱸᱜᱟ ᱵᱩᱨᱩ ᱨᱮᱜᱮ, ᱵᱚᱸᱜᱟ ᱵᱩᱨᱩ ᱯᱩᱨᱟᱹᱣ ᱞᱮᱱᱠᱷᱟᱱ ᱚᱱᱟ ᱫᱚ ᱫᱟᱜ ᱛᱮᱵᱚᱱ ᱵᱮᱲ ᱟᱹᱪᱩᱨᱟ᱾ ᱟᱪᱪᱷᱟ᱾ ᱠᱟᱨᱚᱱ ᱫᱚ ᱦᱩᱭᱩᱜ ᱠᱟᱱᱟ, ᱚᱱᱮ ᱡᱮ ᱢᱤᱫᱴᱟᱝ ᱵᱚᱸᱜᱟ ᱚᱸᱰᱮ ᱵᱚᱱ ᱥᱮᱵᱟ ᱠᱮᱫᱮᱭᱟ, ᱚᱱᱟ ᱡᱮᱢᱚᱱ ᱡᱟᱦᱟᱱᱟᱜ ᱛᱮ ᱟᱞᱚ ᱵᱟᱹᱲᱤᱡᱚᱜ ᱢᱟ᱾ ᱟᱪᱪᱷᱟ᱾ ᱫᱟᱜ ᱫᱚ ᱱᱚᱝᱠᱟᱱ ᱢᱤᱫᱴᱟᱝ ᱡᱤᱱᱤᱥ ᱠᱟᱱᱟ, ᱫᱟᱜ ᱛᱮ ᱵᱮᱲ ᱞᱮᱠᱷᱟᱱ ᱟᱫᱚ ᱚᱸᱰᱮ ᱫᱚ ᱡᱟᱦᱟᱱᱟᱜ ᱦᱚᱭ ᱦᱤᱸᱥᱤᱫ ᱥᱮ ᱵᱟᱹᱲᱤᱡ ᱡᱤᱱᱤᱥ ᱫᱚ ᱡᱟᱦᱟᱸ ᱥᱮᱫ ᱵᱟᱭ ᱯᱟᱨᱚᱢ ᱫᱟᱲᱮᱭᱟᱜᱼᱟ᱾ ᱚᱱᱟ ᱛᱮᱫᱚ ᱵᱚᱱ ᱵᱮᱲ ᱟᱹᱪᱩᱨ ᱠᱟᱛᱮ ᱵᱚᱱ ᱜᱚᱰᱟᱜᱼᱟ᱾ ᱟᱪᱪᱷᱟ, ᱟᱪᱪᱷᱟ᱾ ᱟᱫᱚ ᱚᱱᱟᱛᱮ ᱠᱟᱨᱟᱢ ᱵᱩᱴᱟᱹ ᱨᱮᱦᱚᱸ ᱟᱨ ᱠᱟᱨᱟᱢ ᱛᱷᱟᱱ ᱨᱮᱦᱚᱸ ᱟᱨ ᱡᱟᱦᱟᱸ ᱴᱷᱮᱱ ᱜᱮ, ᱡᱟᱦᱟᱸ ᱞᱮᱠᱟᱱ ᱵᱚᱸᱜᱟ ᱵᱩᱨᱩ ᱜᱮ ᱦᱩᱭ ᱦᱚᱪᱚᱱ, ᱵᱚᱸᱜᱟ ᱵᱩᱨᱩ ᱯᱩᱨᱟᱹᱣ ᱠᱟᱛᱮ ᱫᱟᱜ ᱵᱚᱱ ᱟᱹᱪᱩᱨᱟᱜᱼᱟ ᱟᱨ ᱵᱚᱱ ᱡᱚᱦᱟᱨᱟᱜᱼᱟ᱾ ᱟᱪᱪᱷᱟ, ᱱᱚᱣᱟ ᱜᱮ ᱱᱤᱭᱚᱢ ᱠᱟᱱᱟ᱾ ᱚᱱᱟ ᱛᱟᱭᱚᱢ ᱠᱩᱠᱢᱩ ᱫᱤᱥᱚᱢ ᱠᱩᱠᱞᱤ ᱫᱚᱦᱚ ᱟᱠᱟᱫᱟᱭ ᱡᱮ, ᱜᱚᱢᱠᱮ, ᱵᱟᱫᱚᱞᱤ ᱯᱚᱫᱚᱵᱤ ᱫᱚ ᱚᱠᱟ ᱠᱷᱚᱱ ᱦᱮᱡ ᱮᱱᱟ? ᱦᱮᱸ᱾ ᱱᱚᱜᱼᱚ ᱱᱟ ᱵᱟᱨᱮᱛᱮ ᱢᱤᱫ ᱵᱟᱨ ᱠᱟᱛᱷᱟ ᱞᱟᱹᱭ ᱵᱤᱱ᱾ ᱟᱫᱚ ᱥᱟᱹᱨᱤᱭᱟᱜ ᱫᱚ ᱦᱩᱭᱩᱜ ᱠᱟᱱᱟ, ᱵᱟᱫᱚᱞᱤ ᱫᱚ ᱟᱵᱚᱣᱟᱜ ᱫᱚ ᱯᱚᱫᱚᱵᱤ ᱫᱚ ᱵᱟᱝ ᱠᱟᱱᱟ᱾ ᱵᱟᱫᱚᱞᱤ ᱫᱚ ᱟᱵᱚᱣᱟᱜ ᱫᱚ ᱢᱤᱫᱴᱟᱝ ᱜᱟᱲ ᱠᱟᱱᱟ᱾ ᱜᱟᱲ ᱠᱟᱱᱟ᱾ ᱡᱮᱢᱚᱱ ᱪᱟᱹᱭ, ᱪᱟᱢᱯᱟ, ᱠᱚᱭᱱᱟ ᱜᱟᱲ, ᱚᱱᱠᱟ ᱢᱤᱫᱴᱟᱝ ᱵᱟᱫᱚᱞᱤ ᱜᱟᱲ ᱠᱟᱱᱟ᱾ ᱟᱨ ᱵᱟᱫᱚᱞᱤ ᱜᱟᱲ ᱫᱚ ᱦᱩᱭᱩᱜ ᱠᱟᱱᱟ ᱢᱟᱱᱰᱤ ᱠᱚᱣᱟᱜ᱾ ᱢᱟᱱᱰᱤ ᱠᱚᱣᱟᱜ᱾ ᱟᱫᱚ ᱚᱠᱚᱭ ᱪᱚ ᱦᱚᱭᱛᱳ ᱟᱡ ᱢᱟᱱᱰᱤ ᱦᱚᱲ ᱠᱟᱱᱟᱭ, ᱦᱮᱸ᱾ ᱟᱹᱰᱤ ᱢᱟᱱᱮ ᱟᱭᱟᱜ ᱜᱚᱨᱚᱵᱽ ᱛᱮ, ᱟᱭᱟᱜ ᱨᱟᱹᱥᱠᱟᱹ ᱛᱮ, ᱥᱮ ᱟᱭᱟᱜ ᱚᱱᱟ ᱜᱟᱲ ᱨᱮᱱᱟᱜ ᱥᱚᱱᱢᱟᱱ ᱞᱟᱹᱜᱤᱫ ᱛᱮ ᱦᱚᱭᱛᱳ ᱵᱟᱫᱚᱞᱤ ᱚᱞ ᱠᱮᱫᱟᱭ᱾ ᱟᱪᱪᱷᱟ, ᱟᱪᱪᱷᱟ᱾ ᱟᱫᱚ ᱦᱚᱭᱛᱳ ᱡᱟᱦᱟᱸᱭ ᱢᱤᱫ ᱦᱚᱲ ᱚᱞ ᱠᱮᱫ ᱠᱷᱟᱱ ᱚᱱᱟ ᱯᱚᱨᱮ ᱠᱚ ᱚᱞ ᱠᱮᱫᱟ᱾ ᱚᱞ ᱠᱮᱫᱟ ᱠᱚ, ᱦᱳᱭ᱾ ᱟᱫᱚ ᱱᱤᱛᱚᱜ ᱫᱚ ᱴᱟᱭᱴᱮᱞ ᱨᱮᱠᱚ ᱢᱚᱱᱮᱭᱮᱫᱟ, ᱚᱞ ᱫᱟᱵᱚᱱ, ᱠᱤᱱᱛᱩ ᱵᱟᱫᱚᱞᱤ ᱢᱮᱱᱛᱮ ᱠᱳᱱᱳ ᱴᱟᱭᱴᱮᱞ ᱥᱮ ᱯᱚᱫᱚᱵᱤ ᱫᱚ ᱵᱟᱹᱱᱩᱜᱼᱟ᱾ ᱵᱟᱹᱱᱩᱜ ᱟᱱᱟ᱾ ᱚᱱᱟ ᱫᱚ ᱜᱟᱲ ᱠᱟᱱᱟ᱾ ᱡᱮᱢᱚᱱ ᱢᱤᱫᱴᱟᱝ ᱧᱩᱢ ᱩᱨᱩᱢ ᱥᱮᱨᱮᱧ ᱨᱩᱥᱤᱠᱟ ᱢᱮᱱᱟᱭ ᱛᱟᱵᱚᱱᱟ ᱚᱱᱤᱞ ᱠᱚᱭᱰᱟ᱾ ᱠᱚᱭᱰᱟ ᱦᱚᱲ ᱠᱤᱱᱛᱩ ᱠᱳᱱᱳ ᱯᱟᱹᱨᱤᱥ ᱫᱚ ᱵᱟᱝ ᱠᱟᱱᱟ᱾ ᱵᱟᱝ ᱠᱟᱱᱟ᱾ ᱩᱱᱠᱩ ᱫᱚ ᱮᱠᱫᱚᱢ ᱠᱤᱥᱠᱩ ᱦᱚᱲ ᱠᱟᱱᱟ ᱠᱚ᱾ ᱟᱪᱪᱷᱟ, ᱟᱪᱪᱷᱟ᱾ ᱟᱨ ᱚᱱᱟ ᱫᱚ ᱥᱩᱨ ᱨᱮᱱᱟᱜ ᱠᱟᱱᱟ, ᱨᱟᱭᱯᱩᱨ ᱨᱮᱱᱟᱜ ᱜᱷᱚᱴᱚᱱᱟ ᱠᱟᱱᱟ᱾ ᱮᱴᱟᱜ ᱠᱚᱫᱚ ᱟᱠᱚᱨᱮᱱ ᱵᱚᱝᱥᱚ ᱠᱤᱥᱠᱩ ᱜᱮᱠᱚ ᱚᱞᱚᱜᱼᱟ᱾ ᱛᱟᱦᱞᱮ ᱩᱱᱤ ᱚᱞ ᱠᱮᱫᱟᱭ ᱚᱱᱤᱞ ᱠᱚᱭᱰᱟ᱾ ᱛᱟᱦᱞᱮ ᱱᱤᱛᱚᱜ ᱡᱩᱫᱤ ᱵᱚᱱ ᱞᱟᱹᱭᱟ ᱡᱮ ᱠᱚᱭᱰᱟ ᱢᱤᱫᱴᱟᱝ ᱯᱚᱫᱚᱵᱤ ᱠᱟᱱᱟ, ᱵᱟᱝ, ᱱᱚᱣᱟ ᱫᱚ ᱵᱷᱩᱞ ᱠᱟᱱᱟ᱾ ᱵᱷᱩᱞ ᱠᱟᱱᱟ᱾ ᱚᱱᱟᱛᱮ ᱠᱚᱭᱰᱟ ᱦᱚᱸ ᱯᱚᱫᱚᱵᱤ ᱵᱟᱝ ᱠᱟᱱᱟ ᱟᱨ ᱵᱟᱫᱚᱞᱤ ᱦᱚᱸ ᱯᱚᱫᱚᱵᱤ ᱫᱚ ᱵᱟᱝ ᱠᱟᱱᱟ᱾ ᱟᱪᱪᱷᱟ᱾ ᱛᱚᱵᱮ ᱚᱸᱰᱮ ᱜᱟᱲ ᱨᱮᱱᱟᱜ ᱠᱟᱛᱮ, ᱚᱱᱟ ᱢᱟᱹᱱ ᱫᱚᱦᱚ ᱞᱮᱠᱟᱛᱮ ᱩᱱᱤ ᱫᱚ ᱦᱚᱭᱛᱳ ᱚᱱᱠᱟᱭ ᱚᱞ ᱟᱠᱟᱫᱟ᱾ ᱚᱞ ᱟᱠᱟᱫᱟ᱾ ᱦᱳᱭ᱾ ᱚᱱᱟ ᱛᱟᱭᱚᱢ ᱵᱞᱮᱠ ᱦᱳᱞ ᱠᱩᱠᱞᱤ ᱫᱚᱦᱚ ᱟᱠᱟᱫᱟᱭ ᱡᱮ ᱟᱵᱚᱣᱟᱜ ᱡᱟᱦᱟᱸ ᱫᱤᱥᱚᱢ ᱠᱚ ᱢᱮᱱᱟᱜ ᱟᱱᱟ, ᱦᱮᱸ᱾ ᱪᱮᱫ ᱞᱮᱠᱟ ᱵᱩᱜᱩᱲᱤ ᱫᱤᱥᱚᱢ, ᱢᱟᱱ ᱫᱤᱥᱚᱢ, ᱵᱷᱚᱸᱡᱽ ᱫᱤᱥᱚᱢ, ᱱᱚᱣᱟ ᱠᱚ ᱛᱤᱱᱟᱹᱜ ᱜᱚᱴᱟᱝ ᱢᱮᱱᱟᱜᱼᱟ? ᱱᱚᱣᱟ ᱫᱤᱥᱚᱢ ᱠᱚ ᱛᱤᱱᱟᱹᱜ ᱜᱚᱴᱟᱝ ᱢᱮᱱᱟᱜᱼᱟ, ᱠᱟᱹᱴᱤᱡ ᱵᱤᱱ ᱞᱟᱹᱭ ᱥᱚᱫᱚᱨᱟ᱾ ᱟᱫᱚ ᱱᱟᱦᱟᱜ ᱚᱱᱠᱟ ᱫᱚ ᱞᱮᱠᱷᱟ ᱡᱚᱠᱷᱟ ᱫᱚ ᱵᱟᱝ ᱦᱩᱭ ᱠᱟᱱᱟ, ᱛᱚᱵᱮ ᱤᱧ ᱡᱟᱦᱟᱸ ᱞᱮᱠᱟᱱᱟᱜ ᱤᱧ ᱞᱟᱹᱭ ᱵᱟᱲᱟᱭ ᱛᱟᱵᱚᱱᱟ, ᱜᱩᱨᱩ ᱠᱚᱴᱷᱮᱱ ᱤᱧ ᱟᱸᱡᱚᱢ ᱟᱠᱟᱫᱟ, ᱡᱮ ᱛᱩᱝ ᱛᱷᱩᱛᱤ ᱨᱟᱭᱯᱩᱨ ᱫᱷᱩᱛᱤ, ᱥᱤᱞᱫᱟᱹ ᱪᱟᱹᱥᱤ ᱵᱩᱜᱽᱲᱤ ᱞᱤᱥᱤ, ᱢᱟᱴ ᱢᱟᱹᱫᱟᱹᱲᱤᱭᱟᱹ ᱫᱷᱟᱲ ᱦᱟᱣᱥᱤ, ᱢᱚᱞ ᱫᱚ ᱵᱤᱨ ᱠᱚᱵᱚᱞ ᱢᱚᱛᱚᱵ ᱜᱤᱨ ᱜᱤᱨ᱾ ᱥᱟᱛ ᱞᱟᱴᱟ ᱯᱟᱴᱟ ᱥᱤᱠᱟᱹᱨ 12 ᱡᱟᱞᱟ ᱵᱟᱨᱦᱟ 12 ᱰᱟᱺᱜᱩᱣᱟᱹ᱾ ᱛᱩᱝ ᱡᱟᱯᱟᱜ ᱡᱟᱯᱟᱜ ᱜᱮ ᱢᱮᱱᱟᱜᱼᱟ 6 ᱟᱹᱱᱤ, 9 ᱟᱹᱱᱤ, 1 ᱟᱹᱱᱤ, 10 ᱟᱹᱱᱤ, ᱠᱷᱚᱡᱟᱢ ᱩᱴᱤ ᱩᱴᱤ, ᱚᱱᱟᱜᱮ ᱡᱚᱴ ᱠᱟᱹᱴᱤ ᱫᱷᱟᱲ᱾ ᱵᱷᱟᱴ ᱠᱚ ᱵᱷᱟᱸᱜᱚᱲᱮᱱ, ᱵᱷᱚᱸᱡᱽ ᱠᱚ ᱨᱚᱢᱚᱡᱟᱱ, ᱴᱩᱸᱰᱤ ᱟᱸᱡᱚᱢ ᱠᱟᱛᱮ ᱞᱟᱸᱫᱟᱭ ᱠᱷᱤᱴᱤ ᱠᱷᱤᱴᱤ᱾ ᱟᱴ ᱠᱩᱥᱤ ᱵᱟᱵᱚᱱ ᱟᱹᱴᱤ, ᱯᱷᱚᱞᱟᱴ ᱠᱚᱣᱟᱜ ᱯᱷᱮᱨ ᱠᱟᱹᱴᱤ, ᱠᱷᱚᱞᱟᱲ ᱠᱚᱣᱟᱜ ᱠᱟᱨ ᱥᱟᱹᱡᱤ, ᱡᱷᱟᱞᱫᱟ ᱫᱤᱥᱚᱢ ᱥᱟᱢᱟᱱᱚᱢ ᱠᱟᱹᱯᱤ᱾ ᱨᱟᱝᱠᱤᱱᱤ ᱫᱷᱟᱲ ᱡᱟᱯᱟᱜ ᱡᱟᱦᱟᱸ ᱫᱟᱢ ᱯᱟᱲᱟ, ᱢᱚᱪᱟᱛᱮ ᱵᱟᱢ ᱨᱚᱲᱟ ᱟᱢ ᱯᱮᱲᱟ, ᱢᱩᱸᱰᱩᱜ ᱵᱟᱰᱟᱜ ᱢᱩᱸᱰᱩᱜ ᱠᱩᱪᱩᱝ ᱠᱟᱲᱪᱩ ᱠᱟᱪᱩᱝ, ᱛᱟᱢᱟᱲ ᱛᱟᱢᱥᱮ ᱛᱟᱥᱮ ᱯᱟᱛᱠᱚᱢ ᱪᱟᱪᱟᱞ ᱠᱟᱱ, ᱱᱟᱢᱟᱞ ᱯᱤᱲᱤ ᱦᱟᱢᱟᱞ ᱠᱟᱱ, ᱠᱟᱣᱩᱨ ᱠᱟᱢᱟᱠᱠᱷᱟ ᱠᱟᱱ, ᱟᱱᱫᱟᱢᱟᱱᱮᱢ ᱰᱷᱤᱯᱩ ᱟᱠᱟᱱ᱾ ᱢᱟ ᱟᱫᱚ ᱞᱮᱠᱷᱟᱭ ᱛᱟᱵᱚᱱ ᱯᱮ᱾ ᱡᱮᱢᱚᱱ ᱛᱩᱝ ᱛᱷᱩᱛᱤ, ᱨᱟᱭᱯᱩᱨ ᱫᱷᱩᱛᱤ, ᱥᱤᱞᱫᱟᱹ ᱪᱟᱹᱥᱤ, ᱵᱩᱜᱽᱲᱤ ᱞᱤᱥᱤ, ᱱᱚᱜᱼᱚ ᱱᱚᱝᱠᱟ ᱦᱟᱸᱜ, ᱚᱱᱟ ᱠᱚᱫᱚ ᱡᱚᱛᱚ ᱫᱤᱥᱚᱢ ᱧᱩᱛᱩᱢ ᱠᱟᱱᱟ᱾ ᱟᱪᱪᱷᱟ, ᱟᱪᱪᱷᱟ᱾ ᱯᱟᱞᱮᱫ ᱵᱟᱨᱥᱤ ᱜᱟᱱ ᱫᱚ ᱦᱩᱭᱩᱜ ᱜᱮᱭᱟ ᱱᱟᱦᱟᱜ᱾ ᱦᱚᱸ᱾ ᱟᱫᱚ ᱱᱚᱣᱟ ᱫᱚ ᱱᱟᱦᱟᱜ ᱚᱠᱟ ᱠᱚᱨᱮ ᱛᱤᱱ ᱢᱟᱨᱟᱝ ᱛᱮ ᱢᱮᱱᱟᱜᱼᱟ, ᱥᱚᱴᱷᱤᱠ ᱵᱟᱲᱟᱭ ᱫᱚ ᱵᱟᱹᱱᱩᱜᱼᱟ᱾ ᱛᱚᱵᱮ ᱱᱤᱭᱟᱹ ᱟᱵᱚᱣᱟᱜ ᱯᱚᱪᱷᱤᱢ ᱵᱟᱝᱞᱟ, ᱡᱷᱟᱲᱠᱷᱚᱸᱰ, ᱩᱲᱤᱥᱥᱟ, ᱱᱤᱭᱟᱹ ᱠᱚᱨᱮ ᱜᱮ ᱱᱚᱣᱟ ᱫᱚ ᱢᱤᱢᱤᱫᱴᱟᱝ ᱵᱞᱚᱠ ᱮᱨᱤᱭᱟ ᱠᱚᱨᱮ, ᱵᱞᱚᱠ ᱮᱨᱤᱭᱟ ᱨᱮ ᱢᱤᱫᱴᱟᱝ ᱫᱤᱥᱚᱢ ᱢᱮᱱᱟᱜᱼᱟ᱾ ᱟᱪᱪᱷᱟ, ᱟᱪᱪᱷᱟ᱾ ᱡᱮᱢᱚᱱ ᱥᱤᱞᱫᱟᱹ, ᱟᱵᱚᱣᱟᱜ ᱥᱤᱞᱫᱟᱹ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱨᱮᱱᱟᱜ ᱵᱤᱱᱯᱩᱨ 2 ᱱᱚᱢᱵᱚᱨ ᱵᱞᱚᱠ ᱨᱮ, ᱚᱱᱟ ᱫᱚ ᱦᱩᱭᱩᱜ ᱠᱟᱱᱟ ᱥᱤᱞᱫᱟᱹ᱾ ᱟᱨ ᱵᱤᱱᱯᱩᱨ 1, ᱡᱟᱦᱟᱸ ᱫᱚ ᱦᱩᱭᱩᱜ ᱠᱟᱱᱟ ᱞᱟᱞᱜᱚᱲ, ᱚᱱᱟ ᱫᱚᱠᱚ ᱢᱮᱛᱟᱜ ᱠᱟᱱᱟ ᱵᱷᱟᱴ᱾ ᱚᱱᱠᱟᱜᱮ ᱡᱟᱦᱟᱸ ᱡᱟᱢᱵᱚᱱᱤ, ᱚᱱᱟ ᱫᱚᱠᱚ ᱢᱮᱛᱟᱜ ᱠᱟᱱᱟ ᱢᱚᱛᱚᱵ᱾ ᱡᱟᱦᱟᱸ ᱡᱷᱟᱲᱜᱨᱟᱢ ᱵᱞᱚᱠ, ᱚᱱᱟ ᱫᱚᱠᱚ ᱢᱮᱛᱟᱜ ᱠᱟᱱᱟ ᱢᱚᱞ᱾ ᱟᱨ ᱚᱱᱠᱟᱜᱮ ᱦᱟᱱᱮ ᱠᱷᱟᱛᱲᱟ ᱥᱮᱫ ᱨᱮ ᱢᱚᱞ ᱢᱮᱱᱟᱜᱼᱟ᱾ ᱢᱟᱱᱮ ᱤᱱᱟᱹ ᱠᱚ ᱫᱤᱥᱚᱢ ᱜᱮ ᱦᱟᱱᱛᱮ ᱱᱟᱛᱮ ᱟᱹᱪᱩᱨ ᱵᱤᱦᱩᱨ ᱢᱮᱱᱟᱜᱼᱟ᱾ ᱟᱪᱪᱷᱟ, ᱟᱪᱪᱷᱟ᱾ ᱡᱮᱢᱚᱱ ᱩᱲᱤᱥᱥᱟ ᱨᱮ ᱵᱷᱚᱸᱡᱽ ᱢᱮᱱᱟᱜᱼᱟ, ᱱᱚᱰᱮ ᱥᱟᱞᱵᱚᱱᱤ ᱵᱷᱚᱸᱡᱽ ᱢᱮᱱᱟᱜᱼᱟ᱾ ᱵᱷᱚᱸᱡᱽ ᱢᱮᱱᱟᱜᱼᱟ᱾ ᱤᱱᱟᱹ ᱠᱚ ᱫᱤᱥᱚᱢ ᱜᱮ ᱟᱨᱠᱤ, ᱟᱫᱚ ᱦᱟᱱᱛᱮ ᱱᱟᱛᱮ ᱡᱮᱢᱚᱱ ᱵᱚᱱ ᱞᱮᱠᱟ ᱡᱚᱴ ᱠᱟᱹᱴᱤ ᱫᱷᱟᱲ, ᱚᱱᱟ ᱫᱚ ᱠᱷᱟᱛᱲᱟ ᱮᱞᱟᱠᱟ ᱨᱮ ᱢᱤᱫᱴᱟᱝ ᱫᱷᱟᱲ ᱢᱮᱱᱟᱜᱼᱟ᱾ ᱟᱨ ᱵᱟᱝᱠᱷᱟᱱ ᱫᱷᱟᱲ ᱫᱚᱵᱚᱱ ᱵᱟᱲᱟᱭᱟ ᱡᱷᱟᱲᱠᱷᱚᱸᱰ ᱫᱤᱥᱚᱢ ᱨᱮ᱾ ᱚᱱᱮ ᱚᱱᱠᱟ ᱜᱮ ᱫᱤᱥᱚᱢ ᱫᱚ ᱚᱱᱟ ᱠᱚᱜᱮ ᱦᱟᱸᱰᱮ ᱱᱟᱰᱮ ᱠᱟᱱᱟ, ᱛᱚ ᱟᱱᱩᱢᱟᱱᱤᱠ ᱵᱟᱨᱥᱤ ᱜᱟᱱ ᱫᱚ ᱦᱩᱭᱩᱜ ᱜᱮᱭᱟ᱾ ᱟᱪᱪᱷᱟ, ᱟᱪᱪᱷᱟ᱾ ᱴᱷᱤᱠᱟᱹᱱ ᱜᱮᱭᱟ, ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱤᱱᱟᱹᱜ ᱫᱷᱟᱹᱨᱤᱡ ᱜᱮ᱾ ᱤᱱᱟᱹ ᱜᱷᱟᱹᱲᱤ ᱵᱤᱫᱟᱹᱭ ᱵᱚᱱ ᱦᱟᱛᱟᱣ ᱦᱟᱛᱟᱲᱟ᱾ ᱧᱟᱯᱟᱢ ᱟᱵᱚᱱ ᱟᱨᱦᱚᱸ ᱱᱟᱣᱟ ᱢᱤᱫᱴᱟᱝ ᱵᱷᱤᱰᱤᱭᱳ ᱨᱮ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱫᱚᱦᱲᱟ ᱛᱮ ᱥᱟᱱᱟᱢ ᱠᱚᱜᱮ ᱦᱮᱸ, ᱡᱚᱦᱟᱨ᱾ ᱢᱟ ᱥᱟᱱᱟᱢ ᱠᱚ ᱡᱚᱦᱟᱨ᱾